ᱡᱚᱦᱟᱨ ᱜᱮ ᱵᱚᱭᱦᱟ ᱠᱚ, ᱪᱮᱫ ᱞᱮᱠᱟ ᱢᱮᱱᱟᱜ ᱯᱮᱭᱟ? ᱟᱨ ᱤᱧᱤᱧ ᱟᱥᱚᱜᱼᱟ ᱡᱮ ᱟᱯᱮ ᱥᱟᱱᱟᱢ ᱠᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸᱧ ᱱᱟᱯᱟᱭ ᱜᱮᱭᱟ᱾ ᱛᱚ ᱡᱟᱣ ᱫᱤᱱ ᱞᱮᱠᱟ ᱜᱮ ᱛᱮᱦᱮᱧ ᱦᱚᱸ ᱢᱤᱫᱴᱟᱝ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱫᱚ ᱛᱚᱵᱮ ᱫᱮᱞᱟ ᱵᱷᱤᱰᱤᱭᱳ ᱵᱚᱱ ᱥᱴᱟᱨᱴ ᱞᱮᱜᱮ᱾ ᱛᱚ ᱵᱷᱤᱰᱤᱭᱳ ᱮᱦᱚᱵ ᱢᱟᱲᱟᱝ ᱨᱮ ᱱᱟᱥᱮᱭᱟᱜ ᱟᱯᱮ ᱴᱷᱮᱡ ᱱᱮᱦᱚᱨᱤᱧ ᱫᱚᱦᱚᱭᱮᱫᱟ ᱡᱮ ᱚᱠᱚᱭ ᱠᱚ ᱱᱟᱣᱟ ᱵᱷᱤᱭᱩᱣᱟᱨ ᱠᱟᱱᱟ ᱯᱮ, ᱛᱚ ᱪᱮᱱᱮᱞ ᱫᱟᱭᱟ ᱠᱟᱛᱮ ᱥᱟᱵᱥᱠᱨᱟᱭᱤᱵ ᱠᱟᱹᱛᱤᱧ ᱯᱮ ᱟᱨ ᱵᱷᱤᱰᱤᱭᱳ ᱢᱩᱪᱟᱹᱫ ᱦᱟᱹᱵᱤᱡ ᱧᱮᱞ ᱛᱟᱵᱚᱱ ᱯᱮ, ᱡᱮᱢᱚᱱ ᱱᱚᱣᱟ ᱨᱮ ᱡᱟᱦᱟᱱ ᱠᱟᱛᱷᱟᱧ ᱞᱟᱹᱭᱟ ᱚᱱᱟ ᱟᱯᱮ ᱢᱚᱡᱽ ᱛᱮᱯᱮ ᱵᱩᱡᱷᱟᱹᱣ᱾ ᱟᱨ ᱛᱮᱦᱮᱧ ᱫᱚ ᱤᱧᱟᱹᱜ ᱵᱩᱡᱷᱟᱹᱣ ᱨᱮᱫᱚ ᱟᱹᱰᱤ ᱵᱷᱟᱜᱮ ᱠᱟᱛᱷᱟ ᱜᱮᱵᱚᱱ ᱜᱟᱞᱢᱟᱨᱟᱣᱟ, ᱡᱮ ᱟᱭᱢᱟ ᱦᱚᱲ ᱫᱚ ᱪᱮᱫ ᱵᱚᱱ ᱪᱤᱠᱟᱹᱭᱮᱫᱟ, ᱮᱯ ᱛᱮ ᱯᱚᱭᱥᱟ ᱠᱟᱢᱟᱣ ᱨᱮᱭᱟᱜ ᱵᱚᱱ ᱠᱩᱨᱩᱢᱩᱴᱩᱭᱮᱫᱟ᱾ ᱭᱟᱱᱤ ᱤᱱᱴᱟᱨᱱᱮᱴ ᱨᱮ ᱡᱟᱦᱟᱸ ᱜᱮ ᱮᱯ ᱢᱮᱱᱟᱜᱼᱟ, ᱯᱞᱮ ᱥᱴᱳᱨ ᱨᱮ, ᱚᱱᱟ ᱨᱤᱵᱷᱤᱭᱩ ᱠᱟᱛᱮ ᱟᱭᱢᱟ ᱦᱚᱲ ᱠᱚ ᱞᱟᱹᱭᱫᱟ, ᱥᱮ ᱮᱭᱥᱮ ᱪᱟᱞᱛᱟ ᱯᱷᱤᱨᱛᱟ ᱦᱚᱲᱮ ᱞᱟᱹᱭᱟᱫ ᱢᱮᱭᱟ ᱱᱚᱣᱟ ᱮᱯ ᱛᱮ ᱠᱟᱢᱟᱣ ᱦᱩᱭᱩᱜ ᱠᱟᱱᱟ, ᱥᱮ ᱟᱢ ᱚᱠᱟ ᱨᱮᱪᱚ ᱮᱰ ᱮᱢ ᱧᱮᱞ ᱠᱮᱫᱟ, ᱚᱱᱟ ᱨᱮᱭᱟᱜ ᱵᱤᱜᱽᱜᱟᱯᱚᱱ ᱮᱢ ᱧᱮᱞ ᱠᱮᱫᱟ, ᱚᱱᱟᱛᱮᱢ ᱵᱩᱡᱷᱟᱹᱣ ᱠᱮᱫᱟ ᱱᱚᱣᱟ ᱛᱮ ᱠᱟᱢᱟᱣ ᱦᱩᱭᱩᱜ ᱠᱟᱱᱟ᱾ ᱢᱮᱱᱠᱷᱟᱱ ᱟᱵᱚ ᱚᱱᱟ ᱵᱟᱵᱚᱱ ᱫᱷᱮᱭᱟᱱᱟᱜ ᱠᱟᱱᱟ, ᱚᱱᱟ ᱮᱰ ᱨᱮ ᱧᱮᱞ ᱠᱟᱛᱮ ᱡᱮ ᱚᱱᱟ ᱚᱠᱟ ᱮᱯ ᱠᱟᱱᱟ ᱚᱱᱟ ᱛᱤᱱᱟᱹᱜ ᱡᱮᱱᱩᱭᱤᱱ ᱢᱮᱱᱟᱜᱼᱟ ᱥᱮ ᱵᱟᱝ, ᱚᱱᱟᱨᱮ ᱥᱟᱹᱨᱤᱜᱮ ᱯᱚᱭᱥᱟ ᱠᱚ ᱮᱢᱚᱜ ᱠᱟᱱᱟ ᱥᱮ ᱵᱟᱠᱚ ᱮᱢᱚᱜ ᱠᱟᱱᱟ᱾ ᱤᱧ ᱦᱚᱸ ᱢᱤᱫ ᱡᱚᱠᱷᱮᱡ ᱤᱧ ᱦᱩᱫᱤᱥ ᱵᱟᱲᱟ ᱞᱮᱫᱟ ᱡᱮ ᱮᱰ ᱧᱮᱞ ᱠᱟᱛᱮ ᱯᱚᱭᱥᱟᱧ ᱠᱟᱢᱟᱣᱟ, ᱢᱮᱱᱠᱷᱟᱱ ᱚᱱᱟᱨᱮ ᱛᱤᱱᱨᱮ ᱵᱷᱤᱛᱨᱤ ᱟᱥᱞᱤ ᱠᱟᱛᱷᱟ ᱤᱧ ᱵᱟᱲᱟᱭ ᱠᱟᱛᱮᱧ ᱧᱟᱢ ᱠᱮᱫᱟ ᱥᱮ ᱚᱱᱟ ᱨᱮᱭᱟᱜ ᱣᱮᱵᱥᱟᱭᱤᱴ ᱨᱮ ᱪᱟᱞᱟᱣ ᱠᱟᱛᱮᱧ ᱧᱮᱞ ᱠᱮᱫᱟ ᱡᱮ ᱚᱱᱟᱛᱮ ᱯᱚᱭᱥᱟ ᱠᱟᱢᱟᱣ ᱫᱚ ᱟᱹᱰᱤ ᱟᱥᱟᱱ ᱠᱟᱛᱷᱟ ᱫᱚ ᱵᱟᱝ ᱠᱟᱱᱟ᱾ ᱟᱢ ᱦᱟᱢᱮᱥᱟ ᱮᱰ ᱧᱮᱞ ᱦᱩᱭᱩᱜ ᱛᱟᱢᱟ, ᱟᱨ ᱮᱰ ᱵᱟᱢ ᱧᱮᱞ ᱠᱷᱟᱡ ᱤᱱᱟᱹᱜ ᱰᱷᱮᱨ ᱮᱰ ᱨᱮᱭᱟᱜ ᱢᱮᱥᱮᱡᱽ ᱦᱮᱡ ᱯᱮᱨᱮᱡ ᱟᱢᱟ ᱡᱮ ᱟᱢᱟᱜ ᱢᱳᱵᱟᱭᱤᱞ ᱦᱚᱸ ᱯᱷᱩᱞ ᱩᱛᱟᱹᱨᱚᱜ ᱞᱮᱠᱟ, ᱭᱟᱱᱤ ᱟᱢ ᱧᱮᱞ ᱨᱮᱭᱟᱜ ᱯᱷᱩᱨᱥᱚᱛ ᱦᱚᱸ ᱵᱟᱢ ᱧᱟᱢᱟ᱾ ᱟᱨ ᱡᱩᱫᱤ ᱵᱟᱢ ᱧᱮᱞᱟ ᱛᱚ ᱯᱷᱤᱨ ᱟᱢᱟᱜ ᱵᱟᱹᱭ ᱵᱟᱹᱭᱛᱮ ᱟᱢ ᱞᱟᱹᱜᱤᱫ ᱴᱷᱤᱠᱟᱜ ᱵᱟᱝ ᱦᱩᱭᱩᱜᱼᱟ, ᱟᱢᱟᱜ ᱦᱟᱱᱟ ᱱᱟᱣᱟ ᱱᱩᱠᱥᱟᱱ ᱦᱚᱸ ᱦᱩᱭ ᱫᱟᱲᱮᱭᱟᱜᱼᱟ᱾ ᱛᱚ ᱚᱱᱟ ᱤᱭᱟᱹᱛᱮ ᱱᱤᱱᱟᱹᱜ ᱵᱟᱲᱟᱭ ᱠᱟᱛᱟ ᱵᱚᱱ ᱯᱮ, ᱤᱱᱴᱟᱨᱱᱮᱴ ᱛᱮ ᱯᱚᱭᱥᱟ ᱠᱟᱢᱟᱜ ᱠᱟᱱ ᱜᱮᱭᱟ, ᱟᱹᱰᱤ ᱢᱮᱦᱱᱚᱛ ᱠᱟᱛᱮ ᱠᱟᱢᱟᱜ ᱠᱟᱱᱟ᱾ ᱟᱨ ᱠᱚ ᱢᱮᱱ ᱟᱠᱟᱫ ᱞᱮᱠᱟ ᱵᱚᱞᱮ पैसा कमाने का कोई शॉर्टकट नहीं होता है, पैसा अगर कमाना है तो मेहनत करना पड़ता है। ᱢᱮᱱᱠᱷᱟᱱ ᱟᱹᱰᱤ ᱦᱚᱲ ᱫᱚ ᱪᱮᱫ ᱵᱚᱱ ᱪᱤᱠᱟᱹᱭᱮᱫᱟ, ᱤᱱᱴᱟᱨᱱᱮᱴ ᱨᱮ ᱥᱮᱱ ᱠᱟᱛᱮ ᱱᱚᱣᱟ ᱵᱚᱱ ᱥᱮᱸᱫᱽᱨᱟᱭᱮᱫᱟ ᱡᱮ ᱯᱚᱭᱥᱟ ᱡᱮᱢᱚᱱ ᱩᱥᱟᱹᱨᱟ ᱠᱟᱢᱟᱣ ᱟᱨ ᱚᱱᱟ ᱦᱚᱸ ᱮᱠᱫᱚᱢ ᱥᱚᱥᱛᱟ ᱛᱮ ᱠᱟᱢᱟᱣ, ᱠᱚᱢ ᱢᱮᱦᱱᱚᱛ ᱛᱮ᱾ ᱛᱚ ᱚᱱᱠᱟᱱ ᱠᱟᱛᱷᱟ ᱫᱚ ᱵᱟᱝ ᱠᱟᱱᱟ᱾ ᱤᱱᱴᱟᱨᱱᱮᱴ ᱨᱮ ᱚᱱᱠᱟ ᱦᱚᱸ ᱵᱟᱝ ᱠᱟᱱᱟ ᱡᱮ ᱯᱚᱭᱥᱟ ᱠᱟᱢᱟᱣ ᱨᱮᱭᱟᱜ ᱡᱟᱦᱟᱱ ᱥᱳᱨᱥ ᱵᱟᱹᱱᱩᱜᱼᱟ, ᱡᱟᱹᱨᱤᱭᱟ ᱵᱟᱹᱱᱩᱜᱼᱟ᱾ 100% ᱡᱟᱹᱨᱤᱭᱟ ᱢᱮᱱᱟᱜᱼᱟ, ᱡᱮᱱᱩᱭᱤᱱ ᱣᱮᱵᱥᱟᱭᱤᱴ ᱠᱚ ᱢᱮᱱᱟᱜᱼᱟ, ᱡᱮᱱᱩᱭᱤᱱ ᱣᱮᱵᱥᱟᱭᱤᱴ ᱨᱮ ᱪᱟᱞᱟᱣ ᱠᱟᱛᱮ ᱟᱢ ᱯᱚᱭᱥᱟᱢ ᱠᱟᱢᱟᱣ ᱫᱟᱲᱮᱭᱟᱜᱼᱟ᱾ ᱢᱮᱱᱠᱷᱟᱱ ᱚᱱᱟᱨᱮ ᱛᱤᱱᱟᱹᱜ ᱢᱮᱦᱱᱚᱛ ᱦᱩᱭᱩᱜ ᱠᱟᱱᱟ, ᱚᱱᱟ ᱫᱚ ᱚᱠᱚᱭ ᱯᱚᱭᱥᱟᱭ ᱠᱟᱢᱟᱣ ᱫᱟ ᱚᱱᱟ ᱠᱷᱚᱱ ᱩᱱᱤ ᱞᱟᱹᱭ ᱫᱟᱲᱮᱭᱟᱜᱼᱟ ᱚᱱᱟᱨᱮ ᱛᱤᱱᱟᱹᱜ ᱢᱮᱦᱱᱚᱛ ᱦᱩᱭᱩᱜ ᱠᱟᱱᱟ᱾ ᱟᱨ ᱚᱱᱟᱨᱮ ᱢᱤᱫᱴᱟᱝ ᱠᱟᱛᱷᱟ ᱫᱚ ᱱᱚᱣᱟ ᱠᱟᱱᱟ ᱡᱮ ᱱᱚᱣᱟ ᱫᱚ ᱟᱹᱰᱤ ᱥᱟᱱᱟᱢ ᱵᱷᱤᱭᱩᱣᱟᱨ ᱠᱚ ᱥᱮ ᱛᱤᱱᱟᱹᱜ ᱥᱟᱵᱥᱠᱨᱟᱭᱵᱟᱨ ᱠᱟᱱᱟ ᱵᱚᱱ, ᱡᱚᱛᱚ ᱠᱚ ᱤᱧ ᱵᱟᱰᱟᱭ ᱦᱚᱪᱚᱭᱮᱫ ᱯᱮᱭᱟ ᱡᱮ ᱚᱱᱠᱟᱱᱟᱜ ᱡᱤᱱᱤᱥ ᱢᱮᱱᱟᱜᱼᱟ ᱤᱱᱴᱟᱨᱱᱮᱴ ᱨᱮ, ᱟᱢ ᱯᱟᱭᱥᱟᱢ ᱠᱟᱢᱟᱣ ᱫᱟᱲᱮᱭᱟᱜᱼᱟ ᱟᱨ ᱯᱟᱭᱥᱟ ᱟᱹᱰᱤ ᱰᱷᱮᱨ ᱰᱷᱮᱨ ᱦᱚᱸᱢ ᱠᱟᱢᱟᱣ ᱫᱟ᱾ ᱢᱤᱫ ᱵᱟᱨᱭᱟ ᱦᱚᱲ ᱱᱚᱝᱠᱟ ᱢᱮᱱᱟᱜ ᱠᱚᱣᱟ ᱡᱮ ᱯᱟᱭᱥᱟ ᱟᱹᱰᱤ ᱰᱷᱮᱨ ᱰᱷᱮᱨ ᱠᱚ ᱠᱟᱢᱟᱣ ᱫᱟ᱾ ᱛᱚ ᱩᱱᱠᱩᱣᱟᱜ ᱚᱠᱟ ᱦᱩᱱᱟᱹᱨ ᱠᱟᱱᱟ ᱵᱟᱝ, ᱡᱚᱛᱚ ᱠᱷᱚᱱ ᱢᱟᱨᱟᱝ ᱠᱟᱛᱷᱟ ᱫᱚ ᱦᱩᱱᱟᱹᱨ, ᱟᱢᱟᱜ ᱥᱠᱤᱞ ᱚᱠᱟ ᱠᱟᱱᱟ, ᱟᱢᱟᱜ ᱥᱠᱤᱞ ᱚᱠᱟ ᱞᱮᱠᱟᱢ ᱰᱮᱵᱷᱞᱚᱯ ᱠᱟᱜᱼᱟ, ᱵᱟᱥ ᱚᱱᱟ ᱫᱷᱟᱨᱟ ᱛᱮᱜᱮ ᱟᱢ ᱯᱟᱭᱥᱟᱢ ᱠᱟᱢᱟᱣ ᱫᱟᱲᱮᱭᱟᱜᱼᱟ ᱤᱱᱴᱟᱨᱱᱮᱴ ᱨᱮ ᱥᱮᱱ ᱠᱟᱛᱮ᱾ ᱡᱮᱭᱥᱮ ᱢᱤᱫ ᱵᱟᱨ ᱦᱚᱲ ᱫᱚ ᱵᱞᱚᱜᱤᱝ ᱨᱮ ᱟᱹᱰᱤ ᱤᱱᱴᱟᱨᱮᱥᱴ ᱢᱮᱱᱟᱜ ᱛᱟᱵᱚᱱᱟ ᱥᱮ ᱵᱞᱚᱜ ᱟᱹᱰᱤ ᱢᱚᱡᱽ ᱛᱮᱵᱚᱱ ᱫᱟᱲᱮᱭᱟᱜᱼᱟ, ᱛᱚ ᱩᱱᱠᱩ ᱵᱞᱚᱜᱟᱨ ᱠᱚ ᱤᱧ ᱥᱟᱨᱦᱟᱣ ᱠᱚᱣᱟ ᱡᱮ ᱯᱟᱭᱥᱟ ᱟᱹᱰᱤ ᱰᱷᱮᱨ ᱰᱷᱮᱨ ᱠᱚ ᱠᱟᱢᱟᱣ ᱫᱟ᱾ ᱢᱮᱱᱠᱷᱟᱱ ᱩᱱᱠᱩ ᱧᱮᱞᱛᱮ ᱟᱢ ᱦᱚᱸᱢ ᱢᱮᱱᱟ ᱤᱧ ᱦᱚᱸ ᱵᱞᱚᱜᱤᱝ ᱠᱟᱛᱮ ᱯᱟᱭᱥᱟᱧ ᱠᱟᱢᱟᱣᱟ, ᱛᱚ ᱟᱢ ᱨᱮ ᱞᱟᱦᱟ ᱧᱮᱞ ᱞᱟᱦᱟ ᱞᱮᱢ, ᱟᱢᱟᱜ ᱚᱱᱛᱚᱨ ᱨᱮ ᱞᱟᱦᱟ ᱥᱮᱸᱫᱽᱨᱟ ᱞᱟᱦᱟ ᱞᱮᱢ, ᱟᱢ ᱚᱱᱟᱢ ᱫᱟᱲᱮᱭᱟᱜᱼᱟ ᱥᱮ ᱵᱟᱢ ᱫᱟᱲᱮᱭᱟᱜᱼᱟ᱾ ᱟᱨ ᱵᱟᱝᱠᱷᱟᱱ ᱦᱚᱲ ᱧᱮᱞᱛᱮ ᱚᱸᱰᱮ ᱪᱟᱞᱟᱣ ᱠᱟᱛᱮ ᱛᱟᱭᱱᱚᱢ ᱛᱮᱢ ᱠᱟᱥᱛᱟᱣᱟ, ᱵᱟᱢ ᱫᱟᱲᱮᱭᱟᱜᱼᱟ ᱟᱢ, ᱢᱟᱱᱮ ᱟᱢ ᱦᱚᱛᱮ ᱛᱮ ᱚᱱᱟ ᱠᱟᱹᱢᱤ ᱵᱟᱝ ᱦᱩᱭᱩᱜᱼᱟ, ᱵᱞᱚᱜᱤᱝ ᱟᱢ ᱦᱚᱛᱮ ᱛᱮ ᱵᱟᱝ ᱦᱩᱭᱩᱜᱼᱟ, ᱚᱱᱠᱟᱱᱟᱜ ᱦᱚᱸ ᱦᱩᱭ ᱫᱟᱲᱮᱭᱟᱜᱼᱟ᱾ ᱛᱚ ᱦᱟᱨᱮᱠ ᱦᱚᱲ ᱚᱠᱚᱭ ᱟᱵᱚ ᱵᱚᱱ ᱡᱟᱱᱟᱢ ᱟᱠᱟᱱ ᱠᱷᱟᱡ ᱢᱤᱫᱴᱟᱝ ᱵᱟᱝ ᱢᱤᱫᱴᱟᱝ ᱦᱩᱱᱟᱹᱨ ᱢᱮᱱᱟᱜ ᱛᱟᱵᱚᱱᱟ, ᱛᱚ ᱚᱱᱟ ᱟᱵᱚ ᱥᱮᱸᱫᱽᱨᱟ ᱩᱰᱩᱠ ᱦᱩᱭᱩᱜᱼᱟ ᱟᱵᱚᱣᱟᱜ ᱚᱱᱛᱚᱨ ᱠᱷᱚᱡ ᱡᱮ ᱟᱢ ᱚᱠᱟᱴᱟᱜ ᱡᱤᱱᱤᱥ ᱵᱷᱟᱹᱜᱤ ᱛᱮᱢ ᱫᱟᱲᱮᱭᱟᱜᱼᱟ, ᱚᱱᱟ ᱡᱤᱱᱤᱥ ᱜᱮ ᱟᱢ ᱤᱱᱴᱟᱨᱱᱮᱴ ᱨᱮ ᱠᱟᱹᱢᱤ ᱨᱮᱭᱟᱜ ᱠᱩᱨᱩᱢᱩᱴᱩᱭ ᱢᱮ᱾ ᱡᱮᱭᱥᱮ ᱟᱭᱢᱟ ᱦᱚᱲ ᱫᱚ ᱯᱷᱟᱭᱵᱟᱨ ᱣᱮᱵᱥᱟᱭᱤᱴ ᱮᱠᱫᱚᱢ ᱟᱹᱰᱤ ᱡᱮᱱᱩᱭᱤᱱ ᱣᱮᱵᱥᱟᱭᱤᱴ ᱠᱟᱱᱟ ᱯᱷᱟᱭᱵᱟᱨ, ᱚᱱᱟᱨᱮ ᱪᱟᱞᱟᱣ ᱠᱟᱛᱮ ᱟᱭᱢᱟ ᱯᱟᱭᱥᱟ ᱠᱚ ᱠᱟᱢᱟᱣ ᱫᱟ᱾ ᱛᱚ ᱪᱮᱫ ᱞᱮᱠᱟ ᱠᱚ ᱠᱟᱢᱟᱣ ᱫᱟ ᱩᱱᱠᱩ? ᱭᱟᱱᱤ ᱯᱷᱨᱤᱞᱟᱱᱥᱟᱨ ᱚᱠᱚᱭ ᱠᱟᱱᱟ ᱠᱚ, ᱩᱱᱠᱩ ᱯᱟᱭᱥᱟ ᱢᱚᱡᱽ ᱠᱚ ᱠᱟᱢᱟᱣ ᱫᱟ᱾ ᱛᱚ ᱩᱱᱠᱩ ᱫᱚ ᱪᱮᱫ ᱠᱚ ᱪᱤᱠᱟᱭᱫᱟ? ᱮᱴᱟᱜ ᱦᱚᱲᱟᱜ ᱴᱟᱥᱠ ᱠᱚ ᱯᱩᱨᱟᱹᱣ ᱫᱟ ᱟᱨ ᱚᱸᱰᱮ ᱠᱷᱚᱡ ᱯᱟᱭᱥᱟ ᱠᱚ ᱧᱟᱢ ᱫᱟ᱾ ᱛᱚ ᱩᱱᱠᱩ ᱚᱱᱟᱨᱮ ᱦᱩᱱᱟᱹᱨ ᱢᱮᱱᱟᱜ ᱛᱟᱠᱚᱣᱟ ᱡᱮ ᱩᱱᱠᱩ ᱵᱟᱹᱲᱦᱤᱭᱟᱹ ᱴᱟᱥᱠ ᱠᱚ ᱯᱩᱨᱟᱹᱣ ᱫᱟᱲᱮᱭᱟᱜᱼᱟ᱾ ᱢᱮᱱᱠᱷᱟᱱ ᱟᱢ ᱩᱱᱠᱩ ᱧᱮᱞᱛᱮ ᱚᱸᱰᱮ ᱪᱟᱞᱟᱣ ᱠᱟᱛᱮ ᱢᱮᱱᱟ ᱤᱧ ᱴᱟᱥᱠ ᱤᱧ ᱯᱩᱨᱟᱹᱣᱟ, ᱮᱴᱟᱜ ᱦᱚᱲ ᱴᱟᱥᱠ ᱠᱚ ᱤᱢᱟᱹᱧᱟ ᱚᱱᱟᱧ ᱯᱩᱨᱟᱹᱣᱟ ᱟᱨ ᱚᱸᱰᱮ ᱠᱷᱚᱡ ᱯᱟᱭᱥᱟᱧ ᱠᱟᱢᱟᱣᱟ᱾ ᱛᱚ ᱟᱢ ᱢᱚᱛᱚ ᱨᱮ ᱫᱩᱲᱩᱵ ᱠᱟᱛᱮ ᱦᱩᱫᱤᱥ ᱴᱷᱤᱠ ᱞᱮᱢ ᱡᱮ ᱟᱢ ᱚᱱᱟ ᱴᱟᱥᱠ ᱯᱩᱨᱟᱹᱣ ᱞᱮᱠ ᱠᱟᱱᱟᱢ ᱥᱮ ᱵᱟᱝ᱾ ᱚᱸᱰᱮ ᱟᱭᱢᱟ ᱡᱤᱱᱤᱥ ᱫᱚ ᱢᱮᱱᱟᱜ ᱜᱮᱭᱟ, ᱟᱭᱢᱟ ᱟᱥᱟᱱᱟᱜ ᱦᱚᱸ ᱢᱮᱱᱟᱜᱼᱟ, ᱟᱭᱢᱟ ᱴᱟᱥᱠ ᱚᱱᱠᱟᱱᱟᱜ ᱢᱮᱱᱟᱜᱼᱟ ᱡᱮ ᱟᱢ ᱦᱚᱛᱮ ᱛᱮ ᱦᱩᱭᱩᱜ ᱜᱮᱭᱟ, ᱢᱮᱱᱠᱷᱟᱱ ᱟᱢ ᱥᱠᱤᱞ ᱢᱮᱱᱟᱜ ᱛᱟᱢᱟ ᱥᱮ ᱵᱟᱝ, ᱟᱢ ᱨᱮ ᱦᱩᱱᱟᱹᱨ ᱢᱮᱱᱟᱜᱼᱟ ᱥᱮ ᱵᱟᱝ, ᱱᱚᱣᱟ ᱞᱟᱦᱟ ᱧᱮᱞ ᱦᱩᱭᱩᱜᱼᱟ᱾ ᱟᱨ ᱵᱟᱠᱷᱟᱡ ᱫᱚ ᱮᱯ ᱨᱮ ᱥᱮᱱ ᱠᱟᱛᱮ ᱥᱮ ᱡᱟᱦᱟᱱᱟᱜ ᱣᱮᱵᱥᱟᱭᱤᱴ ᱨᱮ ᱥᱮᱱ ᱠᱟᱛᱮ ᱨᱮᱡᱤᱥᱴᱟᱨ ᱠᱟᱛᱮ ᱛᱟᱭᱱᱚᱢ ᱛᱮ ᱮᱭᱥᱮ ᱜᱮᱢ ᱟᱲᱟᱜ ᱜᱤᱰᱤ ᱠᱟᱜᱼᱟ, 1 ᱴᱟᱠᱟ ᱦᱚᱸ ᱚᱸᱰᱮ ᱠᱷᱚᱡ ᱵᱟᱢ ᱧᱟᱢᱟ᱾ ᱟᱨ ᱧᱟᱢ ᱠᱷᱟᱡ ᱟᱢ ᱢᱮᱱᱟ, "ᱥᱟᱞᱟ ᱱᱚᱣᱟ ᱨᱮ ᱦᱮᱡ ᱠᱟᱛᱮ ᱤᱧ ᱫᱚ ᱴᱮᱱᱥᱚᱱ ᱜᱮ ᱰᱷᱮᱨ ᱠᱟᱱ ᱛᱤᱧᱟᱹ", ᱚᱱᱟ ᱠᱚᱢ ᱦᱩᱫᱤᱥᱟ᱾ ᱡᱟᱦᱟᱱᱟᱜ ᱠᱟᱹᱢᱤ ᱜᱮ ᱨᱟᱹᱥᱠᱟᱹ ᱛᱮ ᱟᱜᱟᱨᱮᱢ ᱠᱟᱹᱢᱤ ᱠᱷᱟᱡ ᱛᱚ ᱵᱩᱡᱷᱟᱹᱣ ᱢᱮ ᱮᱦᱚᱵ ᱞᱟᱦᱟ ᱨᱮᱜᱮ ᱟᱫᱷᱟ ᱠᱟᱹᱢᱤ ᱫᱚᱢ ᱯᱩᱨᱟᱹᱣ ᱠᱮᱫᱟ᱾ ᱢᱮᱱᱠᱷᱟᱱ ᱢᱤᱫ ᱵᱟᱨᱭᱟ ᱤᱱᱴᱟᱨᱱᱮᱴ ᱨᱮ ᱱᱚᱝᱠᱟ ᱦᱟᱨᱰ ᱴᱟᱥᱠ ᱠᱚ ᱮᱢᱚᱜᱼᱟ ᱡᱮ ᱟᱢ ᱚᱱᱟ ᱯᱩᱨᱟᱹᱣ ᱛᱮᱜᱮ ᱟᱹᱰᱤ ᱟᱸᱴᱮᱢ ᱢᱩᱥᱠᱤᱞᱚᱜᱼᱟ ᱟᱨ ᱤᱱᱴᱟᱨᱱᱮᱴ ᱜᱮᱢ ᱟᱲᱟᱜ ᱜᱤᱰᱤ ᱠᱟᱜᱼᱟ, ᱯᱚᱭᱥᱟ ᱠᱟᱢᱟᱣ ᱜᱮᱢ ᱟᱲᱟᱜ ᱜᱤᱰᱤ ᱠᱟᱜᱼᱟ᱾ ᱛᱚ ᱤᱧ ᱫᱚ ᱱᱤᱭᱟᱹ ᱜᱤᱧ ᱢᱮᱱᱟ, ᱯᱷᱨᱤᱞᱟᱱᱥᱟᱨ ᱦᱚᱸ ᱴᱷᱤᱠ ᱜᱮᱭᱟ, ᱟᱭᱢᱟ ᱟᱵᱚᱨᱮᱱ ᱥᱟᱱᱛᱟᱲ ᱵᱚᱭᱦᱟ ᱠᱚ ᱢᱮᱱᱟᱜ ᱠᱚᱣᱟ, ᱟᱹᱰᱤ ᱢᱚᱡᱽ ᱢᱚᱡᱽ ᱠᱚᱢᱮᱱᱴᱮᱴᱚᱨ ᱠᱚᱦᱚᱸ ᱢᱮᱱᱟᱜ ᱠᱚᱣᱟ, ᱠᱚᱢᱮᱱᱴ ᱢᱚᱡᱽ ᱠᱚ ᱫᱟᱲᱮᱭᱟᱜᱼᱟ, ᱩᱱᱠᱩᱣᱟᱜ ᱦᱚᱸ ᱢᱟᱝ ᱢᱮᱱᱟᱜᱼᱟ ᱤᱱᱴᱟᱨᱱᱮᱴ ᱨᱮ᱾ ᱟᱭᱢᱟ ᱠᱳᱢᱯᱟᱱᱤ ᱠᱚᱫᱚ ᱚᱱᱠᱟᱱ ᱠᱚ ᱥᱮᱸᱫᱽᱨᱟᱭᱮᱫ ᱠᱚᱣᱟ ᱟᱠᱚᱣᱟᱜ ᱯᱨᱚᱰᱟᱠᱴ ᱠᱚ ᱯᱨᱚᱪᱟᱨ ᱦᱚᱪᱚ ᱠᱚ ᱞᱟᱹᱜᱤᱫ, ᱵᱤᱜᱽᱜᱟᱯᱚᱱ ᱞᱟᱹᱜᱤᱫ᱾ ᱟᱨ ᱚᱱᱠᱟᱜᱮ ᱟᱭᱢᱟ ᱡᱤᱱᱤᱥ ᱢᱮᱱᱟᱜᱼᱟ᱾ ᱟᱨ ᱡᱟᱣᱜᱮ ᱤᱧ ᱢᱟᱧ ᱞᱟᱹᱭ ᱵᱟᱲᱟᱭᱟ ᱡᱮ ᱟᱹᱰᱤ ᱡᱮᱱᱩᱭᱤᱱ ᱛᱟᱹᱨᱤᱠᱟᱛᱮ ᱯᱚᱭᱥᱟ ᱠᱟᱢᱟᱜ ᱠᱟᱱᱟ, ᱚᱱᱟ ᱫᱚ ᱤᱭᱩᱴᱤᱭᱩᱵᱽ ᱠᱟᱱᱟ᱾ ᱛᱚ ᱤᱭᱩᱴᱤᱭᱩᱵᱽ ᱨᱮ ᱦᱮᱡ ᱠᱟᱛᱮ ᱯᱚᱭᱥᱟ ᱯᱮ ᱠᱟᱢᱟᱣ ᱫᱟᱲᱮᱭᱟᱜ ᱛᱟᱵᱚᱱᱟ, ᱚᱱᱟ ᱢᱟ ᱦᱟᱢᱮᱥᱟ ᱤᱧ ᱨᱚᱲ ᱜᱮᱭᱟ᱾ ᱟᱨᱦᱚᱸ ᱚᱱᱟ ᱠᱷᱚᱱ ᱮᱴᱟᱜᱟᱜ ᱦᱚᱸ ᱢᱮᱱᱟᱜᱼᱟ, ᱯᱷᱳᱴᱳ ᱟᱹᱠᱷᱨᱤᱧ ᱠᱟᱛᱮ ᱯᱚᱭᱥᱟᱢ ᱠᱟᱢᱟᱣ ᱫᱟᱲᱮᱭᱟᱜᱼᱟ᱾ ᱢᱳᱵᱟᱭᱤᱞ ᱛᱮ ᱯᱷᱳᱴᱳᱢ ᱠᱞᱤᱠ ᱠᱮᱫᱟ, ᱚᱱᱟ ᱨᱮᱭᱟᱜ ᱵᱷᱤᱰᱤᱭᱳ ᱦᱚᱸ ᱤᱧ ᱵᱮᱱᱟᱣ ᱠᱟᱫᱟ, ᱪᱮᱫ ᱪᱮᱫ ᱞᱮᱠᱟ ᱯᱷᱳᱴᱳᱢ ᱟᱹᱠᱷᱨᱤᱧᱟ᱾ ᱟᱨ ᱤᱧ ᱦᱚᱸ ᱤᱱᱴᱟᱨᱱᱮᱴ ᱨᱮ ᱯᱷᱳᱴᱳᱧ ᱟᱹᱠᱷᱨᱤᱧ ᱮᱫᱟ, ᱪᱮᱫ ᱞᱮᱠᱟᱧ ᱟᱹᱠᱷᱨᱤᱧ ᱮᱫᱟ, ᱚᱱᱟ ᱦᱚᱸ ᱤᱧᱟᱹᱜ ᱤᱭᱩᱴᱤᱭᱩᱵᱽ ᱪᱮᱱᱮᱞ ᱨᱮ ᱤᱧ ᱟᱯᱞᱳᱰ ᱠᱟᱫᱟ᱾ ᱡᱟᱦᱟᱸᱭ ᱠᱚ ᱵᱟᱯᱮ ᱧᱮᱞ ᱟᱠᱟᱫ ᱠᱷᱟᱡ, ᱤᱧᱟᱹᱜ ᱪᱮᱱᱮᱞ ᱨᱮ ᱪᱟᱞᱟᱣ ᱠᱟᱛᱮ ᱚᱱᱟ ᱦᱚᱸᱯᱮ ᱧᱮᱞ ᱫᱟᱲᱮᱭᱟᱜᱼᱟ ᱡᱮ ᱯᱷᱳᱴᱳ ᱟᱹᱠᱷᱨᱤᱧ ᱠᱟᱛᱮ ᱪᱮᱫ ᱞᱮᱠᱟ ᱯᱚᱭᱥᱟ ᱠᱟᱢᱟᱜ ᱠᱟᱱᱟ᱾ ᱚᱱᱟ ᱠᱚᱢᱟ ᱤᱧ ᱦᱟᱱᱮ ᱦᱟᱢᱮᱥᱟᱧ ᱞᱟᱹᱭ ᱵᱟᱲᱟᱭ ᱜᱮᱭᱟ᱾ ᱛᱚ ᱛᱮᱦᱮᱧ ᱚᱠᱟ ᱜᱟᱞᱢᱟᱨᱟᱣ ᱨᱮᱭᱟᱜ ᱛᱟᱦᱮᱸ ᱠᱟᱱᱟ, ᱛᱚ ᱱᱚᱣᱟ ᱜᱮ ᱢᱤᱫ ᱵᱟᱨᱭᱟ ᱠᱟᱛᱷᱟ ᱛᱟᱦᱮᱸ ᱠᱟᱱᱟ ᱡᱮ ᱡᱟᱦᱟᱸᱭ ᱜᱮ ᱞᱟᱞᱚᱪ ᱟᱞᱚᱯᱮ ᱯᱟᱲᱟᱜ ᱛᱟᱵᱚᱱᱟ, ᱥᱮ ᱡᱟᱦᱟᱸᱭ ᱧᱮᱞᱛᱮ ᱟᱞᱚᱯᱮ ᱦᱩᱫᱤᱥ ᱛᱟᱵᱚᱱᱟ ᱱᱩᱭ ᱟᱹᱰᱤ ᱢᱚᱡᱽ ᱯᱚᱭᱥᱟᱭ ᱠᱟᱢᱟᱣ ᱮᱫᱟ, ᱤᱧ ᱦᱚᱸᱧ ᱚᱱᱠᱟ ᱞᱮᱠᱟᱭᱟ᱾ ᱵᱟᱝ, ᱟᱢ ᱨᱮ ᱞᱟᱦᱟ ᱧᱮᱞ ᱢᱮ ᱟᱢ ᱛᱤᱱᱟᱹᱜ ᱠᱟᱵᱤᱞ ᱢᱮᱱᱟᱢᱟ ᱚᱱᱟᱨᱮ, ᱟᱢᱟᱜ ᱦᱩᱱᱟᱹᱨ ᱪᱮᱫ ᱠᱟᱱᱟ, ᱟᱢ ᱨᱮ ᱪᱮᱫ ᱥᱠᱤᱞ ᱢᱮᱱᱟᱜᱼᱟ, ᱚᱱᱟ ᱟᱫᱷᱟᱨ ᱛᱮᱜᱮ ᱤᱱᱴᱟᱨᱱᱮᱴ ᱨᱮ ᱦᱮᱡ ᱠᱟᱛᱮ ᱯᱚᱭᱥᱟ ᱠᱟᱢᱟᱣ ᱛᱟᱵᱚᱱ ᱯᱮ, ᱟᱨ ᱵᱟᱠᱷᱟᱡ ᱫᱚ ᱴᱮᱱᱥᱚᱱ ᱜᱮ ᱰᱷᱮᱨᱚᱜᱼᱟ᱾ ᱱᱚᱣᱟ ᱤᱧ ᱫᱚ ᱟᱯᱮ ᱞᱟᱹᱭ ᱵᱷᱤᱲᱠᱟᱹᱣ ᱯᱮ ᱨᱮᱭᱟᱜ ᱫᱚ ᱵᱟᱝ ᱠᱟᱱᱟ, ᱟᱯᱮ ᱦᱩᱸᱥᱤᱭᱟᱹᱨ ᱯᱮ ᱨᱮᱭᱟᱜ ᱥᱮ ᱟᱯᱮ ᱵᱟᱰᱟᱭ ᱦᱚᱪᱚ ᱯᱮ ᱨᱮᱭᱟᱜ ᱠᱟᱱ ᱛᱤᱧᱟᱹ ᱡᱮ ᱤᱱᱴᱟᱨᱱᱮᱴ ᱨᱮ ᱯᱚᱭᱥᱟ, ᱟᱯᱮ ᱟᱨᱦᱚᱸ ᱤᱭᱩᱴᱤᱭᱩᱵᱽ ᱪᱮᱱᱮᱞ ᱠᱚ ᱟᱭᱢᱟ ᱟᱭᱢᱟ ᱢᱮᱱᱟᱜᱼᱟ ᱛᱚ, ᱚᱱᱟ ᱨᱮ ᱥᱟᱨᱪ ᱠᱟᱛᱮ ᱯᱮ ᱧᱮᱞ ᱫᱟᱲᱮᱭᱟᱜᱼᱟ ᱚᱱᱞᱟᱭᱤᱱ ᱪᱮᱫ ᱞᱮᱠᱟ ᱯᱚᱭᱥᱟ ᱠᱟᱢᱟᱜ ᱠᱟᱱᱟ᱾ ᱚᱠᱚᱭ ᱢᱮᱱᱟ ᱮᱰ ᱧᱮᱞ ᱠᱟᱛᱮ ᱯᱚᱭᱥᱟᱢ ᱠᱟᱢᱟᱣ ᱫᱟᱲᱮᱭᱟᱜᱼᱟ, ᱚᱠᱚᱭ ᱟᱨ ᱪᱮᱫ ᱠᱚᱪᱚᱭ ᱞᱟᱹᱭ ᱟᱢᱟ, ᱱᱚᱣᱟ ᱮᱯ ᱮᱢ ᱰᱟᱣᱩᱱᱞᱳᱰ ᱞᱮᱠᱷᱟᱡ ᱯᱚᱭᱥᱟᱢ ᱠᱟᱢᱟᱣ ᱫᱟᱲᱮᱭᱟᱜᱼᱟ, ᱚᱱᱠᱟᱱ ᱠᱟᱛᱷᱟ ᱫᱚ ᱵᱟᱝ ᱠᱟᱱᱟ ᱵᱚᱭᱦᱟ᱾ ᱚᱱᱟᱨᱮ ᱩᱱᱠᱩ ᱴᱟᱥᱠ ᱠᱚ ᱠᱚᱢᱯᱞᱤᱴ ᱫᱟ, ᱚᱱᱟᱨᱮ ᱩᱱᱠᱩ ᱮᱠᱫᱚᱢ ᱦᱟᱫ ᱥᱮ ᱡᱟᱫᱟ ᱠᱚ ᱢᱮᱦᱱᱚᱛ ᱫᱟ, ᱛᱚᱵᱮ ᱟᱹᱱᱤᱡ ᱩᱱᱠᱩ ᱯᱚᱭᱥᱟ ᱠᱚ ᱠᱟᱢᱟᱣ ᱫᱟ ᱤᱱᱴᱟᱨᱱᱮᱴ ᱨᱮ, ᱟᱨ ᱠᱚ ᱞᱟᱹᱭᱟ ᱤᱧᱟᱹᱜ ᱱᱤᱱᱟᱹᱜ ᱟᱨᱱᱤᱝ ᱦᱩᱭᱩᱜ ᱠᱟᱱᱟ ᱯᱟᱨ ᱢᱟᱱᱛᱷ ᱭᱟ ᱯᱟᱨ ᱰᱮ ᱱᱤᱱᱟᱹᱜ ᱤᱧ ᱠᱟᱢᱟᱣ ᱫᱟ᱾ ᱢᱮᱱᱠᱷᱟᱱ ᱟᱹᱰᱤ ᱥᱟᱫᱷᱟᱨᱚᱱ ᱫᱚ ᱵᱟᱝ ᱠᱟᱱᱟ, ᱩᱱᱠᱩ ᱛᱤᱱᱟᱹᱜ ᱥᱟᱫᱷᱟᱨᱚᱱ ᱠᱚ ᱞᱟᱹᱭᱫᱟ ᱩᱱᱟᱹᱜ ᱥᱟᱫᱷᱟᱨᱚᱱ ᱫᱚ ᱵᱟᱝ ᱠᱟᱱᱟ᱾ ᱟᱫᱚ ᱯᱟᱥᱮᱡ ᱦᱩᱭ ᱫᱟᱲᱮᱭᱟᱜᱼᱟ ᱟᱯᱮ ᱞᱟᱹᱜᱤᱫ ᱚᱱᱟ ᱟᱣᱥᱟᱱ ᱜᱮᱭᱟ, ᱢᱮᱱᱠᱷᱟᱱ ᱤᱧ ᱡᱟᱦᱟᱸ ᱛᱤᱱᱟᱹᱜ ᱠᱟᱹᱢᱤ ᱠᱟᱛᱮ ᱧᱮᱞ ᱠᱟᱫᱟ ᱡᱮ ᱚᱱᱟ ᱫᱚ ᱢᱩᱥᱠᱤᱞ ᱫᱚ ᱟᱹᱰᱤ ᱢᱩᱥᱠᱤᱞ ᱜᱮᱭᱟ᱾ ᱟᱨ ᱚᱱᱟᱨᱮ ᱥᱠᱤᱞ ᱨᱮᱭᱟᱜ ᱟᱹᱰᱤ ᱡᱟᱹᱨᱩᱲ ᱜᱮᱭᱟ, ᱟᱢᱟᱜ ᱥᱠᱤᱞ ᱮᱠᱫᱚᱢ ᱦᱩᱭᱩᱜ ᱡᱟᱹᱨᱩᱲ ᱜᱮᱭᱟ᱾ ᱟᱢᱟᱜ ᱥᱠᱤᱞ ᱡᱩᱫᱤ ᱟᱢ ᱨᱮ ᱡᱟᱦᱟᱱᱟᱜ ᱦᱩᱱᱟᱹᱨ ᱵᱟᱹᱱᱩᱜ ᱠᱷᱟᱡ ᱛᱚ ᱯᱷᱤᱨ ᱵᱟᱝ ᱦᱩᱭᱩᱜᱼᱟ᱾ ᱪᱮᱫᱟᱜ ᱛᱮ ᱚᱸᱰᱮ ᱫᱚ ᱪᱮᱫ ᱠᱚ ᱪᱤᱠᱟᱹᱭᱮᱫᱟ ᱤᱱᱴᱟᱨᱱᱮᱴ ᱨᱮᱫᱚ, ᱚᱠᱚᱭ ᱠᱳᱢᱯᱟᱱᱤ ᱠᱚ ᱠᱟᱱᱟ ᱠᱚ ᱩᱱᱠᱩ ᱫᱚ ᱚᱸᱰᱮ ᱫᱚ ᱠᱷᱟᱥ ᱠᱷᱟᱥ ᱦᱚᱲ ᱠᱚ ᱥᱮᱸᱫᱽᱨᱟᱭᱮᱫ ᱠᱚᱣᱟ, ᱚᱠᱚᱭ ᱴᱷᱮᱡ ᱫᱚ ᱡᱟᱫᱟ ᱥᱠᱤᱞ ᱢᱮᱱᱟᱜᱼᱟ ᱩᱱᱠᱩ ᱠᱚ ᱥᱮᱸᱫᱽᱨᱟ ᱧᱟᱢᱮᱫ ᱠᱚᱣᱟ᱾ ᱛᱚ ᱱᱤᱭᱟᱹ ᱠᱚᱜᱮ ᱞᱟᱹᱭ ᱨᱮᱭᱟᱜ ᱛᱟᱦᱮᱸ ᱠᱟᱱᱟ᱾ ᱛᱚ ᱪᱮᱫ ᱞᱮᱠᱟ ᱯᱮ ᱵᱩᱡᱷᱟᱹᱣ ᱵᱟᱲᱟ ᱠᱮᱫᱟ, ᱤᱧᱟᱹᱜ ᱥᱟᱡᱮᱥᱚᱱ ᱴᱷᱤᱠᱟ ᱥᱮ ᱵᱟᱝ ᱴᱷᱤᱠᱟ, ᱚᱱᱟ ᱠᱚᱢᱮᱱᱴ ᱠᱟᱛᱮ ᱯᱮ ᱞᱟᱹᱭᱟᱹᱧ ᱛᱟᱵᱚᱱᱟ᱾ ᱟᱨ ᱪᱮᱱᱮᱞ ᱨᱮ ᱡᱟᱦᱟᱸᱭ ᱯᱮ ᱱᱟᱣᱟ ᱜᱮ ᱠᱷᱟᱡ, ᱱᱚᱣᱟ ᱢᱟ ᱞᱟᱦᱟ ᱨᱮᱜᱮᱧ ᱢᱮᱱ ᱠᱟᱫᱟ, ᱥᱟᱵᱥᱠᱨᱟᱭᱤᱵ ᱛᱟᱵᱚᱱ ᱯᱮ᱾ ᱪᱮᱫᱟᱜ ᱛᱮ ᱤᱧ ᱫᱚ ᱱᱚᱝᱠᱟᱱᱟᱜ ᱠᱟᱛᱷᱟ ᱜᱮ ᱥᱮ ᱱᱚᱝᱠᱟᱱᱟᱜ ᱵᱷᱤᱰᱤᱭᱳ, ᱴᱮᱠᱱᱤᱠᱮᱞ ᱵᱷᱤᱰᱤᱭᱳ ᱫᱚ ᱦᱟᱢᱮᱥᱟ ᱦᱟᱯᱛᱟ ᱨᱮ ᱯᱮ ᱫᱚᱢ ᱤᱧ ᱟᱹᱜᱩᱭᱮᱫᱟ᱾ ᱟᱨ ᱟᱯᱮ ᱞᱟᱹᱜᱤᱫ ᱤᱧ ᱟᱥᱚᱜᱼᱟ ᱡᱮ ᱵᱷᱟᱜᱮ ᱵᱷᱟᱜᱮ ᱤᱧ ᱟᱹᱜᱩ ᱫᱟᱲᱮᱭᱟᱜᱼᱟ᱾ ᱟᱨ ᱚᱠᱟ ᱴᱷᱮᱡ ᱵᱟᱹᱧ ᱡᱩᱛ ᱠᱷᱟᱡ ᱫᱚ ᱫᱟᱭᱟ ᱠᱟᱛᱮ ᱚᱸᱰᱮ ᱠᱚᱢᱮᱱᱴ ᱠᱟᱛᱮ ᱞᱟᱹᱭᱟᱹᱧ ᱛᱟᱵᱚᱱ ᱯᱮ, ᱫᱟᱫᱟ ᱱᱚᱸᱰᱮ ᱫᱚ ᱛᱷᱚᱲᱟ ᱢᱟᱱᱞᱮ ᱮᱰᱤᱴᱤᱝ ᱵᱟᱝ ᱢᱚᱡᱽ ᱞᱮᱱᱟ ᱥᱮ ᱪᱮᱫ, ᱤᱧᱟᱹᱜ ᱟᱣᱟᱡᱽ ᱢᱚᱡᱽ ᱵᱟᱝ ᱦᱮᱡ ᱞᱮᱱᱟ, ᱥᱮ ᱡᱟᱦᱟᱱᱟᱜ ᱵᱟᱹᱲᱛᱤ ᱵᱟᱰᱟᱭ ᱯᱮ ᱢᱮᱱᱮᱫ ᱠᱟᱱ ᱠᱷᱟᱡ ᱫᱚ ᱚᱸᱰᱮ ᱠᱚᱢᱮᱱᱴ ᱠᱟᱛᱮ ᱠᱩᱞᱤᱧ ᱛᱟᱵᱚᱱ ᱯᱮ᱾ ᱟᱭᱢᱟ ᱵᱚᱭᱦᱟ ᱠᱚ ᱠᱚᱢᱮᱱᱴ ᱠᱟᱛᱮ ᱠᱚ ᱠᱩᱞᱤᱭᱮᱫᱤᱧᱟ, ᱟᱨ ᱤᱧᱤᱧ ᱠᱩᱨᱩᱢᱩᱴᱩᱭᱮᱫᱟ ᱵᱚᱞᱮ 24 ᱜᱷᱚᱱᱴᱟ ᱵᱷᱤᱛᱨᱤ ᱨᱮ, ᱭᱟᱱᱤ ᱣᱤᱫᱤᱱ 24 ᱟᱣᱟᱨ ᱤᱧ ᱡᱟᱵᱟᱵ ᱮᱢᱚᱜ ᱨᱮᱭᱟᱜ ᱤᱧ ᱠᱩᱨᱩᱢᱩᱴᱩᱭᱮᱫᱟ, ᱟᱨ ᱡᱟᱵᱟᱵ ᱦᱚᱸᱧ ᱮᱢᱟᱣᱟᱠᱚ ᱠᱟᱱᱟ᱾ ᱛᱚ ᱛᱮᱦᱮᱧ ᱫᱚ ᱤᱱᱟᱹᱜ ᱜᱮ, ᱢᱟ ᱛᱚᱵᱮ ᱡᱚᱦᱟᱨ᱾